ᱦᱮᱸᱫᱟᱭᱟ, ᱱᱩᱭ ᱫᱚ ᱵᱷᱟᱜᱟᱛ ᱠᱟᱱᱟ ᱥᱮ ᱪᱤᱞᱤ ᱠᱟᱱᱟᱭ ᱭᱟ? ᱡᱟᱹᱯᱤᱫ ᱠᱟᱱᱟᱭ᱾ ᱵᱷᱟᱜᱟᱛ? ᱮ ᱵᱷᱟᱜᱟᱛ! ᱦᱮᱡ ᱟᱠᱟᱱᱮ ᱟᱹᱰᱤ ᱫᱩᱠ ᱛᱟᱠᱞᱤᱯ ᱟᱹᱜᱩ ᱠᱟᱛᱮ᱾ ᱳᱦᱳ, ᱟᱪᱪᱷᱟ, ᱛᱟᱯᱟᱥᱤᱭᱟᱹ, ᱤᱧ ᱫᱚ ᱢᱮᱱᱫᱟ ᱡᱟᱹᱯᱤᱫ ᱫᱟᱭ, ᱵᱟᱭ ᱡᱟᱹᱯᱤᱫ ᱫᱟ᱾ ᱢᱟ ᱞᱟᱹᱭ ᱢᱮ, ᱪᱮᱫ ᱠᱚᱥᱴᱚᱢ ᱟᱹᱜᱩ ᱟᱠᱟᱫᱟ? ᱟᱹᱰᱤ ᱫᱤᱱ ᱠᱷᱚᱱ ᱤᱧ ᱵᱟᱹᱦᱩᱭ ᱨᱩᱣᱟᱹᱜ ᱠᱟᱱᱟ, ᱵᱟᱭ ᱵᱮᱥᱚᱜ ᱠᱟᱱᱟ, ᱰᱚᱠᱴᱚᱨ ᱠᱚᱦᱚᱸ ᱡᱟᱵᱟᱵ ᱠᱚ ᱮᱢᱟᱣᱟᱫᱤᱧᱟ, ᱢᱟᱥᱮ ᱡᱟᱦᱟᱱᱟᱜ ᱪᱤᱠᱟᱹᱭ ᱢᱮ᱾ ᱟᱨᱮ ᱞᱚᱲᱚ ᱵᱷᱟᱜᱟᱛ ᱴᱷᱮᱱ ᱦᱮᱡ ᱟᱠᱟᱱᱟ, ᱮᱠᱫᱚᱢ ᱱᱤᱦᱟᱹᱛᱤᱧ ᱵᱮᱥᱮᱭᱟ᱾ ᱫᱮᱱ ᱢᱤᱫ ᱪᱩᱯᱩᱫ ᱦᱳᱲᱳ ᱚᱰᱚᱠ ᱛᱟᱢ᱾ ᱱᱚᱜᱼᱚᱭ, ᱱᱚᱜᱼᱚᱭ ᱧᱮᱞ ᱵᱮᱱ, ᱥᱟᱯᱷᱟ ᱥᱟᱯᱷᱟ ᱧᱮᱞᱚᱜ ᱠᱟᱱᱟ ᱟᱢ ᱪᱮᱫ ᱮᱢ ᱪᱤᱠᱟᱹᱣ ᱟᱠᱟᱫ᱾ ᱱᱚᱣᱟ ᱠᱟᱱᱰ ᱠᱟᱹᱦᱤ ᱛᱮᱜᱮ ᱟᱢᱨᱮᱱ ᱵᱟᱹᱦᱩ ᱫᱚ ᱵᱟᱭ ᱵᱮᱥᱚᱜ ᱠᱟᱱᱟ᱾ ᱪᱮᱫ ᱠᱟᱱᱰ ᱠᱟᱱᱟ ᱵᱷᱟᱜᱟᱛ ᱡᱤ, ᱞᱟᱹᱭ ᱟᱹᱞᱤᱧ ᱢᱮ, ᱪᱮᱫ ᱠᱟᱱᱰ ᱠᱟᱹᱢᱤ ᱠᱟᱫᱟ? ᱠᱟᱱᱰ ᱞᱟᱹᱭ ᱛᱮᱜᱤᱧ ᱛᱟᱦᱮᱱ ᱠᱷᱟᱡ ᱟᱢ ᱵᱟᱹᱦᱩ ᱫᱚ ᱛᱤᱨᱮᱢ ᱵᱮᱥᱮᱭᱟ ᱵᱚᱠᱟ? ᱵᱮᱥᱚᱜ ᱨᱟᱥᱛᱟ ᱠᱩᱞᱤᱭᱤᱧ ᱢᱮ, ᱢᱩᱨᱠᱷ ᱠᱟᱹᱦᱤ ᱠᱟ᱾ ᱦᱮᱸ ᱢᱟ ᱵᱷᱟᱜᱟᱛ ᱡᱤ, ᱮᱸᱰᱮ ᱠᱷᱟᱡ ᱵᱮᱥᱚᱜ ᱨᱟᱥᱛᱟ ᱞᱟᱹᱭ ᱢᱮ, ᱪᱤᱠᱟᱹᱧ ᱵᱮᱥᱮᱭᱟ? ᱱᱚᱸᱰᱮ ᱱᱚᱣᱟ ᱡᱟᱭᱜᱟ ᱨᱮ ᱟᱢ ᱵᱟᱹᱦᱩ ᱟᱹᱜᱩ ᱦᱩᱭᱩᱜ ᱛᱟᱢᱟ ᱢᱩᱨᱠᱷ, ᱛᱟᱵᱮ ᱵᱮᱥᱚᱜᱼᱟ᱾ ᱟᱨ ᱟᱢ ᱵᱟᱹᱦᱩ ᱱᱚᱣᱟ ᱦᱳᱲᱳ ᱟᱭᱟᱜ ᱟᱹᱨᱩᱵ ᱛᱤ ᱛᱮ ᱡᱚᱴᱮᱫ ᱦᱩᱭᱩᱜ ᱛᱟᱭᱟ, ᱛᱟᱵᱮ ᱵᱮᱥᱚᱜᱼᱟ᱾ ᱴᱷᱤᱠ ᱜᱮᱭᱟ ᱵᱷᱟᱜᱟᱛ ᱡᱤ, ᱤᱧ ᱵᱟᱹᱦᱩ ᱮᱠᱫᱚᱢ ᱱᱚᱰᱮ ᱟᱢ ᱥᱟᱢᱟᱝ ᱨᱮ ᱟᱹᱜᱩᱭᱮᱭᱟ ᱟᱨ ᱵᱮᱥ ᱠᱟᱭ ᱛᱤᱧ ᱢᱮ᱾ ᱦᱮᱸ, ᱮᱠᱫᱚᱢ ᱱᱤᱦᱟᱹᱛᱤᱧ ᱵᱮᱥᱮᱭᱟ, ᱢᱮᱱᱠᱷᱟᱱ ᱱᱩᱭ ᱵᱷᱮᱲᱟ ᱟᱞᱚᱢ ᱟᱹᱜᱩ ᱛᱟᱨᱟᱭᱮᱭᱟ᱾ ᱫᱩᱨ ᱭᱟ, ᱞᱮᱠᱟ ᱪᱮᱫ ᱞᱟᱹᱜᱤᱫ ᱫᱩᱲᱩᱵ ᱟᱠᱟᱱᱟ ᱢᱮᱱ? ᱪᱟᱞᱟᱜ ᱠᱟᱹᱱᱟᱹᱧ᱾ ᱟᱨ ᱟᱢ ᱵᱟᱹᱦᱩᱢ ᱟᱹᱜᱩᱭᱮᱭᱟ ᱥᱮ, ᱟᱢ ᱫᱚ ᱟᱞᱚᱢ ᱯᱟᱸᱡᱟᱭᱮᱭᱟ, ᱟᱡ ᱮ ᱯᱟᱸᱡᱟ ᱢᱮ ᱪᱟᱹᱦᱤ᱾ ᱴᱷᱤᱠ ᱜᱮᱭᱟ ᱞᱚᱲᱚ ᱵᱷᱟᱜᱟᱛ, ᱟᱹᱜᱩᱭᱮ ᱠᱟᱹᱱᱟᱹᱧ᱾ ᱡᱟᱦᱟᱱᱟᱜ ᱫᱚ ᱵᱟᱢ ᱤᱢᱟᱹᱧ ᱠᱟᱱᱟ ᱡᱚᱢ ᱵᱟᱲᱟ ᱞᱟᱹᱜᱤᱫ? ᱦᱮᱸ, ᱮᱢᱟᱢ ᱠᱟᱹᱱᱟᱹᱧ᱾ ᱤᱧ ᱮᱠᱞᱟ ᱜᱤᱧ ᱡᱚᱢᱟ ᱱᱚᱣᱟ ᱫᱚ? ᱵᱟᱱᱟᱨ ᱦᱚᱲ ᱡᱚᱢ᱾ ᱵᱮᱱ᱾ ᱰᱮ, ᱰᱮ, ᱟᱨ ᱤᱢᱟᱹᱧ ᱢᱮ, ᱰᱮ, ᱰᱮ ᱜᱮᱭᱟ᱾ ᱱᱤᱱᱟᱹᱜ ᱛᱮᱜᱮ ᱵᱮᱱ ᱠᱩᱲᱟᱹᱜᱼᱟ, ᱪᱟᱞᱟᱜ ᱢᱮ ᱫᱚ᱾